ᱞᱟᱭᱤᱵᱷ ᱨᱮ ᱢᱤᱫ ᱦᱚᱲ ᱵᱟᱯᱮ ᱦᱤᱡᱩᱜ ᱠᱟᱱᱟ, ᱩᱥᱟᱹᱨᱟ ᱦᱮᱡ ᱜᱚᱫᱚᱜ ᱯᱮ᱾ ᱟᱯᱮ ᱛᱩᱞᱩᱡ ᱜᱮ ᱜᱟᱞᱢᱟᱨᱟᱣ ᱢᱮᱱᱟᱜᱼᱟ᱾ ᱢᱤᱫ ᱦᱚᱲ ᱦᱚᱸ ᱵᱟᱯᱮ ᱦᱤᱡᱩᱜ ᱠᱟᱱᱟ᱾ ᱜᱟᱛᱮ ᱠᱚ, ᱠᱟᱛᱷᱟ ᱫᱚ ᱠᱟᱱᱟ, ᱛᱮᱦᱮᱧᱟᱜ ᱴᱚᱯᱤᱠ ᱫᱚ ᱠᱟᱱᱟ ᱟᱵᱚᱣᱟᱜ ᱥᱟᱶᱛᱟ ᱪᱤᱠᱟᱹ ᱛᱮᱵᱚᱱ ᱥᱩᱥᱟᱹᱨᱟ᱾ ᱟᱵᱚᱣᱟᱜ ᱥᱟᱶᱛᱟ ᱫᱤᱱ ᱫᱤᱱ ᱛᱮ ᱢᱟᱞᱚᱴᱚᱜ ᱵᱟᱫ, ᱞᱟᱦᱟ ᱥᱮᱫ ᱪᱟᱞᱟᱣ ᱵᱟᱫ ᱠᱟᱛᱮ ᱫᱤᱱ ᱫᱤᱱ ᱛᱮ ᱢᱟᱞᱚᱴᱚᱜ ᱠᱟᱱᱟ᱾ ᱟᱵᱚᱣᱟᱜ ᱥᱟᱶᱛᱟ ᱪᱤᱠᱟᱹ ᱛᱮᱵᱚᱱ ᱥᱩᱥᱟᱹᱨᱟ, ᱱᱚᱣᱟ ᱨᱮᱭᱟᱜ ᱢᱟᱨᱟᱝ ᱠᱩᱠᱞᱤ ᱨᱟᱠᱟᱵ ᱠᱟᱱᱟ᱾ ᱫᱤᱱ ᱫᱤᱱ ᱛᱮ ᱟᱵᱚᱣᱟᱜ ᱥᱟᱶᱛᱟ ᱰᱚᱵᱚᱜ ᱟᱨ ᱰᱩᱵᱟᱹᱣ ᱨᱮᱜᱮ ᱪᱟᱞᱟᱜ ᱠᱟᱱᱟ᱾ ᱱᱚᱣᱟ ᱟᱵᱚᱣᱟᱜ ᱥᱟᱶᱛᱟ ᱪᱤᱠᱟᱹ ᱛᱮᱵᱚᱱ ᱞᱟᱦᱟᱭᱟ, ᱱᱚᱣᱟ ᱩᱯᱚᱨᱮ ᱵᱤᱥᱮᱥ ᱰᱤᱥᱠᱟᱥ ᱫᱚᱨᱠᱟᱨ᱾ ᱟᱵᱚ ᱩᱯᱚᱨᱮ ᱰᱤᱥᱠᱟᱥ ᱫᱚᱨᱠᱟᱨ᱾ ᱟᱵᱚ ᱪᱤᱠᱟᱹ ᱛᱮᱵᱚᱱ ᱞᱟᱦᱟᱭᱟ, ᱪᱮᱫ ᱪᱮᱫ ᱱᱚᱰᱮ ᱯᱨᱚᱵᱞᱮᱢ ᱢᱮᱱᱟᱜᱼᱟ, ᱱᱚᱣᱟ ᱠᱚ ᱪᱮᱛᱟᱱ ᱨᱮ ᱟᱵᱚ ᱰᱤᱥᱠᱟᱥ ᱫᱚᱨᱠᱟᱨ᱾ ᱡᱩᱫᱤ ᱱᱚᱣᱟ ᱠᱚ ᱵᱟᱵᱚᱱ ᱰᱤᱥᱠᱟᱥᱟ, ᱛᱟᱦᱚᱞᱮ ᱫᱚ ᱟᱵᱚ ᱫᱚ ᱵᱟᱵᱚᱱ ᱞᱟᱦᱟ ᱫᱟᱲᱮᱭᱟᱜᱼᱟ᱾ ᱠᱟᱨᱚᱱ ᱱᱚᱣᱟ ᱠᱚ ᱰᱤᱥᱠᱟᱥ ᱛᱮᱜᱮ ᱪᱮᱫ ᱪᱮᱫ ᱯᱷᱚᱞᱴ ᱢᱮᱱᱟᱜᱼᱟ ᱟᱵᱚᱣᱟᱜ ᱥᱟᱶᱛᱟ ᱥᱩᱥᱟᱹᱨ ᱞᱟᱹᱜᱤᱫ, ᱚᱱᱟ ᱠᱚ ᱵᱚᱱ ᱥᱮᱸᱫᱽᱨᱟ ᱧᱟᱢ ᱞᱮᱠᱷᱟᱱ ᱛᱚᱵᱮ ᱥᱮ ᱟᱵᱚ ᱞᱟᱦᱟ ᱵᱚᱱ ᱞᱟᱦᱟ ᱫᱟᱲᱮᱭᱟᱜᱼᱟ᱾ ᱡᱩᱫᱤ ᱥᱟᱶᱛᱟ ᱥᱩᱥᱟᱹᱨ ᱞᱟᱹᱜᱤᱫ ᱚᱱᱟ ᱯᱷᱚᱞᱴ ᱡᱩᱫᱤ ᱵᱟᱵᱚᱱ ᱧᱟᱢ ᱞᱮᱠᱷᱟᱱ ᱡᱮ ᱚᱠᱟᱨᱮ ᱪᱮᱫ ᱠᱷᱚᱱᱟᱜ ᱛᱮ ᱟᱵᱚᱣᱟᱜ ᱥᱟᱶᱛᱟ ᱵᱟᱝ ᱞᱟᱦᱟᱜ ᱠᱟᱱᱟ, ᱪᱮᱫ ᱠᱟᱱᱟ ᱚᱱᱟ ᱤᱭᱟᱹ, ᱪᱮᱫ ᱪᱮᱫ ᱨᱤᱡᱮᱱ ᱢᱮᱱᱟᱜᱼᱟ ᱡᱮ ᱥᱟᱶᱛᱟ ᱵᱟᱝ ᱞᱟᱦᱟᱜ ᱠᱟᱱᱟ, ᱢᱮᱱᱫᱚ ᱱᱚᱣᱟ ᱠᱚ ᱠᱟᱛᱷᱟ ᱠᱟᱱᱟ᱾ ᱛᱮᱦᱮᱧ ᱱᱚᱣᱟ ᱠᱚ ᱡᱩᱫᱤ ᱵᱟᱵᱚᱱ ᱥᱮᱸᱫᱽᱨᱟ ᱩᱰᱩᱠ ᱠᱷᱟᱡ ᱫᱚ ᱟᱵᱚ ᱵᱟᱵᱚᱱ ᱞᱟᱦᱟᱜᱼᱟ ᱛᱤᱥ ᱨᱮᱦᱚᱸ᱾ I hope ᱢᱤᱫ ᱦᱚᱲ ᱦᱚᱸ ᱞᱟᱭᱤᱵᱷ ᱵᱟᱯᱮ ᱦᱤᱡᱩᱜ ᱠᱟᱱᱟ, ᱦᱮᱡ ᱜᱚᱫᱚᱜ ᱯᱮ ᱩᱥᱟᱹᱨᱟ᱾ ᱪᱚᱞᱚ ᱟᱯᱮ ᱛᱩᱞᱩᱡ ᱵᱚᱱ ᱜᱟᱞᱢᱟᱨᱟᱣᱟ, ᱟᱯᱮ ᱞᱟᱹᱭ ᱛᱟᱵᱚᱱ ᱯᱮ ᱪᱮᱫ ᱞᱮᱠᱟ᱾ ᱵᱟᱯᱮ ᱦᱤᱡᱩᱜ ᱠᱟᱱᱟ ᱢᱤᱫ ᱦᱚᱲ ᱦᱚᱸ᱾ ᱦᱟᱭ, ᱟᱥᱟᱧ ᱢᱚᱡᱽ ᱜᱮ ᱢᱮᱱᱟᱜ ᱯᱮᱭᱟ ᱡᱚᱛᱚ ᱦᱚᱲ᱾ ᱡᱟᱦᱟᱱᱟᱜ ᱠᱚᱢᱮᱱᱴ ᱛᱟᱵᱚᱱ ᱯᱮ᱾ ᱠᱟᱛᱷᱟ ᱫᱚ ᱠᱟᱱᱟ ᱛᱮᱦᱮᱧᱟᱜ ᱥᱟᱶᱛᱟ ᱪᱤᱠᱟᱹ ᱛᱮᱵᱚᱱ ᱥᱩᱥᱟᱹᱨᱟ? ᱟᱵᱚᱣᱟᱜ ᱥᱟᱶᱛᱟ ᱫᱤᱱ ᱫᱤᱱ ᱛᱮ ᱞᱟᱦᱟᱱᱛᱤ ᱵᱟᱫ ᱠᱟᱛᱮ ᱛᱟᱭᱚᱢᱚᱜ ᱠᱟᱱᱟ᱾ ᱱᱚᱰᱮ ᱫᱚ ᱢᱮᱱ ᱴᱚᱯᱤᱠ ᱫᱚ ᱠᱟᱱᱟ ᱠᱤ ᱟᱵᱚᱣᱟᱜ ᱥᱟᱶᱛᱟ ᱨᱮᱱ ᱦᱚᱲ ᱠᱚ ᱡᱟᱦᱟᱸᱭ ᱡᱟᱦᱟᱸᱭ ᱢᱮᱱᱟᱜ ᱠᱚᱣᱟ, ᱱᱩᱠᱩ ᱫᱚ ᱟᱵᱚᱣᱟᱜ ᱥᱟᱶᱛᱟ ᱞᱟᱦᱟ ᱵᱟᱫ ᱠᱟᱛᱮ ᱱᱩᱠᱩ ᱫᱚ ᱟᱠᱚ ᱞᱮᱠᱟ ᱟᱠᱚ ᱠᱚ ᱦᱩᱫᱤᱥᱟ᱾ ᱠᱟᱨᱚᱱ ᱟᱵᱚᱣᱟᱜ ᱥᱟᱶᱛᱟ ᱞᱟᱦᱟᱭ ᱞᱟᱹᱜᱤᱫ ᱫᱚ ᱟᱵᱚ ᱜᱮ ᱛᱤᱸᱜᱩ ᱡᱟᱹᱨᱩᱲ ᱛᱟᱵᱚᱱᱟ᱾ ᱱᱚᱰᱮ ᱫᱚ ᱮᱴᱟᱜ ᱦᱚᱲ ᱡᱮ ᱟᱱ ᱩᱯᱚᱨᱮᱢ ᱰᱤᱯᱮᱱᱰᱟ, ᱩᱱᱤ ᱫᱚ ᱛᱤᱥ ᱨᱮᱦᱚᱸ ᱵᱟᱭ ᱞᱟᱦᱟᱭᱟ᱾ ᱩᱱᱤ ᱫᱚ ᱟᱨᱦᱚᱸ ᱢᱟᱞᱚᱴ, ᱮᱴᱟᱜ ᱠᱚᱢᱤᱭᱩᱱᱤᱴᱤᱥ ᱨᱮᱱ, ᱢᱟᱱᱮ ᱮᱴᱟᱜ ᱠᱚᱢᱤᱭᱩᱱᱤᱴᱤᱥ ᱨᱮᱱ ᱦᱚᱲ ᱴᱷᱮᱱ ᱡᱩᱫᱤ ᱟᱢᱮᱢ ᱰᱤᱯᱮᱱᱰᱚᱜᱼᱟ ᱟᱢᱟᱜ ᱥᱟᱶᱛᱟ ᱞᱟᱦᱟ ᱞᱟᱹᱜᱤᱫ, ᱛᱟᱦᱚᱞᱮ ᱩᱱᱤ ᱫᱚ ᱵᱟᱭ ᱞᱟᱦᱟᱭᱟ ᱛᱤᱥ ᱨᱮᱦᱚᱸ᱾ ᱩᱱᱤ ᱫᱚ ᱛᱤᱥ ᱟᱢᱟᱜ ᱥᱟᱶᱛᱟ ᱢᱟᱞᱚᱴ ᱟᱨ ᱢᱟᱞᱚᱴ ᱨᱮᱜᱮ ᱫᱚᱦᱚᱭ ᱪᱮᱥᱴᱟᱭᱟ᱾